ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱧ᱾ ᱱᱚᱜᱼᱚᱭ ᱛᱮᱦᱮᱧ ᱫᱚᱧ ᱢᱚᱦᱰᱟᱣ ᱠᱟᱱᱟ ᱚᱲᱟᱜ ᱛᱮ᱾ ᱱᱚᱜᱼᱚᱭ ᱪᱤᱞᱤ ᱟᱹᱜᱩᱧ ᱦᱮᱡ ᱞᱮᱱᱟ, ᱛᱟᱦᱚᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱵᱮᱜᱽ ᱨᱮ ᱵᱷᱚᱨᱟᱣ ᱟᱠᱟᱫ ᱠᱚᱣᱟᱧ, ᱱᱚᱜᱼᱚ ᱱᱚᱸᱰᱮ ᱵᱮᱜᱽ ᱨᱮᱧ ᱵᱷᱚᱨᱟᱣ ᱟᱠᱟᱫ ᱠᱚᱣᱟᱧ᱾ ᱱᱚᱜᱼᱚᱭ ᱥᱟᱭᱠᱮᱞ ᱛᱮᱧ ᱪᱟᱞᱟᱜ ᱠᱟᱱᱟ ᱱᱤᱛᱚᱜ ᱫᱚ ᱚᱲᱟᱜ ᱨᱮ᱾ ᱚᱱᱛᱮ ᱫᱟᱬᱟᱱᱤᱧ ᱦᱮᱡ ᱞᱮᱱᱟ, ᱟᱨᱦᱚᱸ ᱟᱭᱢᱟ ᱠᱤᱪᱷᱩᱧ ᱤᱫᱤ ᱛᱚᱨᱟᱭᱮᱫᱟ ᱦᱟᱸᱜ, ᱧᱮᱞ ᱦᱚᱪᱚ ᱵᱚᱱᱟ ᱦᱟᱸᱜ᱾ ᱵᱷᱤᱰᱤᱭᱳ ᱨᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱚᱲᱟᱜ ᱨᱮᱧ ᱪᱟᱞᱟᱣ ᱞᱮᱱ ᱜᱮ᱾ ᱱᱚᱜᱼᱚᱭ ᱪᱟᱞᱟᱜ ᱠᱟᱱᱟ᱾ ᱚᱸᱰᱮ ᱡᱷᱚᱞᱟ ᱨᱮᱜᱮ ᱠᱚᱧ ᱵᱷᱚᱨᱟᱣ ᱠᱟᱫᱟ᱾ ᱱᱚᱜᱼᱚᱭ ᱤᱧ ᱪᱟᱞᱟᱜ ᱠᱟᱱᱟ ᱱᱤᱛᱚᱜ ᱫᱚ᱾ ᱟᱨ ᱱᱚᱜᱼᱚ ᱱᱚᱝᱠᱟ ᱪᱮᱫ ᱞᱮᱠᱟ ᱦᱩᱲᱩ ᱠᱚ ᱨᱚᱦᱚᱭ ᱠᱟᱫᱟ ᱟᱞᱮ ᱫᱤᱥᱚᱢ ᱨᱮ᱾ ᱩᱱᱠᱩ ᱚᱸᱰᱮ ᱠᱚ ᱠᱟᱹᱢᱤᱭᱮᱫᱟ ᱦᱚᱲ᱾ ᱚᱸᱰᱮ ᱚᱱᱟ ᱵᱳᱨᱰ ᱨᱮ ᱧᱮᱞ ᱛᱟᱵᱚᱱ ᱯᱮ ᱪᱮᱫ ᱚᱞ ᱢᱮᱱᱟᱜᱼᱟ, ᱪᱮᱫ ᱟᱹᱛᱩ ᱪᱮᱫ ᱢᱮᱱᱟᱜᱼᱟ᱾ ᱧᱮᱞ ᱠᱮᱫᱟ ᱯᱮ? ᱟᱨ ᱪᱟᱞᱟᱜ ᱪᱟᱞᱟᱜ ᱛᱮᱧ ᱞᱟᱹᱭ ᱟᱯᱮ ᱦᱟᱸᱜ ᱛᱤᱱᱟᱹᱜ ᱧᱮᱯᱮᱞᱚᱜ ᱠᱟᱱᱟ᱾ ᱧᱮᱯᱮᱞᱚᱜ ᱤᱧ ᱪᱟᱞᱟᱣ ᱫᱟᱲᱮᱭᱟᱜ ᱠᱟᱱᱟ ᱥᱮ ᱵᱟᱹᱧ ᱪᱟᱞᱟᱣ ᱫᱟᱲᱮᱭᱟᱜ ᱠᱟᱱᱟ᱾ ᱟᱫᱚ ᱚᱲᱟᱜ ᱤᱧ ᱪᱟᱞᱟᱣ ᱞᱮᱱ ᱜᱮ ᱦᱟᱸᱜ, ᱟᱫᱚ ᱠᱷᱚᱵᱚᱨᱤᱧ, ᱟᱫᱚ ᱯᱮ ᱵᱟᱲᱟᱭ ᱧᱟᱢᱟ ᱦᱟᱸᱜ᱾ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ ᱡᱟᱦᱟᱸᱭ ᱱᱟᱣᱟ ᱜᱮᱯᱮ ᱦᱮᱡ ᱟᱠᱟᱱ ᱠᱷᱟᱡ, ᱟᱨ ᱞᱟᱭᱤᱠ ᱛᱟᱵᱚᱱ ᱯᱮ ᱟᱨ ᱥᱮᱭᱟᱨ ᱯᱳᱥᱴ ᱛᱟᱵᱚᱱ ᱯᱮ ᱵᱷᱤᱰᱤᱭᱳ᱾ ᱱᱚᱜᱼᱚᱭ ᱪᱟᱞᱟᱜ ᱠᱟᱱᱟ ᱚᱲᱟᱜ, ᱱᱚᱜᱼᱚᱭ ᱨᱳᱰ ᱨᱳᱰ ᱛᱮ᱾ ᱟᱹᱰᱤ ᱡᱷᱟᱹᱞ ᱪᱟᱞᱟᱜ ᱞᱟᱜᱟᱣ ᱤᱧᱟᱹ, ᱦᱟᱱᱮ ᱦᱟᱱᱛᱮ ᱪᱟᱞᱟᱜ ᱞᱟᱜᱟᱣ ᱤᱧᱟᱹ, ᱚᱱᱠᱟᱛᱮ ᱟᱹᱪᱩᱨᱚᱜ ᱞᱟᱜᱟᱣ ᱤᱧᱟᱹ, ᱟᱹᱪᱩᱨᱚᱜ ᱞᱟᱜᱟᱣ ᱤᱧᱟᱹ ᱚᱱᱟ ᱰᱟᱦᱟᱨ ᱛᱮ᱾ ᱱᱚᱜᱼᱚᱭ ᱢᱚᱦᱰᱟᱣ ᱠᱟᱱᱟ᱾ ᱚᱱᱟ ᱠᱚᱨᱮ ᱪᱮᱫ ᱞᱮᱠᱟ ᱦᱩᱲᱩ ᱠᱚ ᱨᱚᱦᱚᱭ ᱠᱟᱜ ᱦᱟᱹᱨᱭᱟᱹᱲ ᱜᱮ ᱦᱟᱱᱛᱮ ᱞᱟᱦᱟ ᱥᱮᱫ ᱧᱮᱞ ᱛᱟᱵᱚᱱ ᱯᱮ᱾ ᱦᱩᱲᱩ ᱠᱚᱠᱚ ᱨᱚᱦᱚᱭ ᱵᱟᱲᱟ ᱠᱟᱫᱟ᱾ ᱵᱟᱯᱨᱮ, ᱢᱤᱫᱴᱟᱝ ᱰᱟᱦᱟᱨ ᱠᱚ ᱨᱚᱦᱚᱭ ᱠᱟᱫᱟ᱾ ᱪᱮᱫ ᱞᱮᱠᱟ ᱛᱤᱱᱟᱹᱜ ᱢᱚᱡᱽ ᱧᱮᱞᱚᱜ ᱠᱟᱱᱟ᱾ ᱟᱨ ᱫᱚᱥᱟᱨ ᱦᱤᱞᱳᱜ ᱨᱟᱢ ᱱᱚᱵᱚᱢᱤ ᱦᱩᱭᱩᱜ ᱠᱟᱱᱟ᱾ ᱡᱚᱭ ᱥᱨᱤ ᱨᱟᱢ ᱟᱞᱮ ᱥᱮᱫ ᱫᱚᱠᱚ ᱢᱮᱛᱟᱜ ᱠᱟᱱᱟ, ᱟᱞᱮ ᱳᱭᱮᱥᱴ ᱵᱮᱝᱜᱚᱞ ᱨᱮᱫᱚ᱾ ᱟᱨ ᱟᱯᱮ ᱥᱮᱫ ᱫᱚ ᱪᱮᱫ ᱠᱚ ᱢᱮᱛᱟᱜ ᱠᱟᱱᱟ? ᱠᱚᱢᱮᱱᱴ ᱨᱮ ᱦᱟᱸᱜ ᱞᱟᱹᱭ ᱛᱟᱵᱚᱱ ᱯᱮ᱾ ᱵᱟᱹᱧ ᱦᱟᱸᱜ ᱤᱧ ᱧᱮᱞ ᱦᱚᱪᱚ ᱵᱚᱱᱟ ᱦᱟᱸᱜ᱾ ᱡᱚᱭ ᱥᱨᱤ ᱨᱟᱢ, ᱟᱴᱷᱣᱟ ᱦᱤᱞᱳᱜ᱾ ᱟᱨ ᱡᱟᱦᱟᱸᱭ ᱜᱮ ᱱᱟᱣᱟ ᱜᱮ ᱤᱭᱩᱴᱩᱵᱽ ᱪᱮᱱᱮᱞ ᱨᱮᱯᱮ ᱦᱮᱡ ᱠᱟᱱ ᱠᱷᱟᱱ ᱥᱟᱵᱥᱠᱨᱟᱭᱤᱵ ᱛᱟᱵᱚᱱ ᱯᱮ᱾ ᱡᱚᱭ ᱥᱨᱤ ᱨᱟᱢ ᱵᱷᱤᱰᱤᱭᱳ ᱟᱯᱞᱳᱰᱚᱜ ᱛᱟᱵᱚᱱᱟ ᱦᱟᱸᱜ᱾ ᱪᱮᱫ ᱞᱮᱠᱟ ᱟᱞᱮ ᱥᱮᱫ ᱡᱚᱭ ᱥᱨᱤ ᱨᱟᱢ ᱠᱚ ᱢᱟᱱᱟᱣ ᱮᱫᱟ, ᱱᱚᱝᱠᱟ ᱫᱚ ᱵᱟᱦᱟ ᱵᱟᱜᱟᱱ᱾ ᱱᱚᱜᱼᱚᱭ ᱨᱳᱰ ᱛᱟᱞᱟᱛᱮ ᱵᱟᱦᱟ ᱵᱟᱜᱟᱱ ᱠᱚ ᱨᱚᱦᱚᱭ ᱠᱟᱫᱟ᱾ ᱱᱚᱜᱼᱚ ᱱᱚᱝᱠᱟᱛᱮ ᱟᱹᱰᱤ ᱠᱟᱡᱟᱠ ᱵᱟᱦᱟ ᱵᱟᱜᱟᱱ ᱠᱚ ᱨᱚᱦᱚᱭ ᱠᱟᱫᱟ᱾ ᱫᱟᱞᱟ ᱛᱟᱞᱟ, ᱫᱟᱞᱟ ᱛᱟᱞᱟ ᱵᱚᱱ ᱪᱟᱞᱟᱣ ᱞᱮᱱ ᱜᱮ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧ ᱫᱚ ᱢᱟᱡᱟᱫᱟᱨ ᱵᱷᱤᱰᱤᱭᱳ ᱢᱮᱱᱟᱜᱼᱟ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ, ᱟᱨ ᱥᱮᱭᱟᱨ ᱯᱳᱥᱴ ᱛᱟᱵᱚᱱ ᱯᱮ᱾ ᱟᱨᱦᱚᱸ ᱧᱮᱧᱮᱞ ᱨᱮᱱᱟᱜ ᱥᱩᱡᱳᱜᱽ ᱮᱢᱟ ᱠᱚ ᱯᱮ ᱟᱞᱮ ᱳᱭᱮᱥᱴ ᱵᱮᱝᱜᱚᱞ ᱨᱮᱱᱟᱜ᱾ ᱟᱞᱮ ᱫᱤᱥᱚᱢ ᱟᱹᱰᱤ ᱠᱟᱡᱟᱠ ᱱᱚᱜᱼᱚ ᱱᱚᱝᱠᱟ ᱱᱮᱛᱟᱨ ᱦᱚᱸ ᱦᱩᱲᱩ ᱠᱚ ᱨᱚᱦᱚᱭᱟ᱾ ᱟᱯᱮ ᱫᱤᱥᱚᱢ ᱠᱚ ᱨᱚᱦᱚᱭᱟ ᱥᱮ ᱵᱟᱠᱚ ᱨᱚᱦᱚᱭᱟ, ᱠᱚᱢᱮᱱᱴ ᱨᱮ ᱦᱟᱸᱜ ᱞᱟᱹᱭ ᱛᱟᱵᱚᱱ ᱯᱮ᱾ ᱫᱟᱞᱟ ᱛᱟᱞᱟ ᱵᱚᱱ ᱪᱟᱞᱟᱣ ᱞᱮᱱ ᱜᱮ᱾ ᱦᱟᱱᱮ ᱡᱚᱭ ᱥᱨᱤ ᱨᱟᱢ ᱨᱮᱱᱟᱜ ᱡᱷᱟᱱᱰᱟ ᱦᱟᱱᱟ ᱦᱟᱸᱰᱮ ᱠᱚ ᱤᱭᱟᱹᱣ ᱠᱟᱜᱼᱟ, ᱧᱮᱞ ᱦᱚᱪᱚ ᱵᱚᱱᱟᱹᱧ ᱦᱟᱸᱜ᱾ ᱚᱸᱰᱮ ᱡᱚᱭ ᱥᱨᱤ ᱨᱟᱢ ᱨᱮᱱᱟᱜ ᱡᱷᱟᱱᱰᱟ ᱦᱟᱱᱮ ᱥᱟᱥᱟᱝ ᱜᱮ ᱧᱮᱞᱚᱜ ᱠᱟᱱ᱾ ᱟᱨ ᱡᱚᱭ ᱥᱨᱤ ᱨᱟᱢ ᱫᱚ ᱦᱩᱭᱩᱜᱼᱟ ᱦᱟᱱᱛᱮ ᱤᱥᱞᱟᱢᱯᱩᱨ ᱴᱟᱣᱩᱱ ᱨᱮ᱾ ᱤᱥᱞᱟᱢᱯᱩᱨ ᱴᱟᱣᱩᱱ ᱨᱮ ᱦᱩᱭᱩᱜᱼᱟ᱾ ᱚᱸᱰᱮ ᱤᱭᱟᱹ ᱡᱷᱟᱱᱰᱟ ᱠᱚ ᱜᱟᱲᱟᱣ ᱠᱟᱫᱟ᱾ ᱱᱤᱛᱚᱜ ᱫᱚ ᱯᱷᱤᱞᱦᱟᱞ ᱪᱮᱫ ᱞᱮᱠᱟ ᱰᱤᱡᱮ ᱵᱚᱠᱥ ᱡᱚᱭ ᱥᱨᱤ ᱨᱟᱢ ᱦᱟᱸᱜ ᱠᱚ ᱢᱟᱱᱟᱣᱟ᱾ ᱱᱚᱜᱼᱚᱭ ᱧᱮᱞ ᱛᱟᱵᱚᱱ ᱯᱮ ᱡᱷᱟᱱᱰᱟ᱾ ᱱᱚᱣᱟ ᱫᱚ ᱮᱠᱮᱱ ᱡᱚᱭ ᱥᱨᱤ ᱨᱟᱢ ᱨᱮᱱᱟᱜ ᱡᱷᱟᱱᱰᱟ ᱠᱟᱱᱟ᱾ ᱱᱚᱣᱟ ᱛᱚ ᱱᱚᱜᱼᱚᱭ ᱥᱮᱴᱮᱨ ᱱᱟᱹᱧ ᱚᱲᱟᱜ᱾ ᱱᱚᱜᱼᱚᱭ ᱵᱟᱹᱵᱩ ᱪᱮᱫ ᱠᱚ ᱡᱚᱢ ᱫᱟᱭ ᱵᱚᱱ ᱧᱮᱞᱮᱭᱟ᱾ ᱱᱚᱰᱮ ᱵᱟᱹᱵᱩ ᱪᱮᱫ ᱡᱚᱢ ᱫᱟᱭ, ᱯᱩᱨᱤᱧ ᱟᱹᱜᱩ ᱠᱟᱣᱫᱮᱭᱟ᱾ ᱟᱨ ᱱᱩᱠᱩ ᱱᱚᱰᱮ ᱨᱚᱠᱚᱡ, ᱱᱚᱰᱮ ᱨᱚᱠᱚᱡ ᱤᱧ ᱟᱹᱜᱩ ᱟᱠᱟᱫ ᱠᱚᱣᱟ᱾ ᱟᱨ ᱩᱱᱤ ᱚᱸᱰᱮ ᱧᱟᱢ ᱧᱟᱢ, ᱩᱱᱤ ᱧᱟᱢ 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 ᱧᱟᱢ᱾ ᱨᱚᱠᱚᱡ᱾ ᱧᱮᱞᱮ ᱯᱮ ᱪᱮᱫ ᱞᱮᱠᱟ ᱵᱟᱲᱟᱭ ᱠᱟᱱᱟ᱾ ᱞᱩᱝᱜᱤ ᱧᱩᱯᱩᱝ ᱵᱟᱲᱟᱭ ᱠᱟᱱᱟ᱾ ᱡᱷᱚᱞᱟ ᱫᱚ, ᱱᱚᱣᱟ ᱡᱷᱚᱞᱟ ᱢᱟ ᱛᱟᱞᱟ ᱨᱮ ᱜᱚᱴᱟ ᱰᱟᱦᱟᱨ ᱪᱮᱫ ᱛᱚᱯᱟᱜ ᱦᱤᱡᱩᱜ ᱠᱟᱱ᱾ ᱜᱚᱴᱟ ᱰᱟᱦᱟᱨ ᱛᱚᱯᱟᱜ ᱦᱤᱡᱩᱜ ᱠᱟᱱᱟ᱾ ᱠᱷᱟᱡ ᱫᱚᱭᱟ᱾ ᱟᱨᱦᱚᱸ ᱪᱟᱞᱟᱣ ᱞᱮᱱᱠᱷᱟᱱ ᱫᱟᱜ ᱮᱢ ᱪᱟᱞᱟᱣ ᱞᱮᱱᱠᱷᱟᱱ ᱟᱨᱦᱚᱸ ᱵᱮᱱ ᱚᱣᱟᱨ ᱠᱮᱠᱚᱣᱟ᱾ ᱚᱱᱮ ᱚᱸᱰᱮᱱᱟᱜ ᱯᱩᱠᱷᱨᱤ, ᱚᱱᱟ ᱪᱟ ᱵᱟᱜᱟᱱ ᱴᱷᱮᱱᱟᱜ᱾ ᱚᱸᱰᱮ ᱦᱮᱱᱟᱜ᱾ ᱴᱷᱤᱠ ᱟᱪᱷᱮ, ᱩᱱᱤ ᱢᱮᱱᱫᱟ ᱩᱱᱤᱢ ᱠᱩᱞ ᱠᱟᱭ ᱠᱷᱟᱱ ᱚᱣᱟᱨ ᱠᱮᱠᱚᱣᱟ ᱟᱨᱦᱚᱸ᱾ ᱪᱟᱞᱟᱜ ᱤᱧ᱾ ᱱᱤᱛᱚᱜ ᱜᱮ ᱡᱚᱢ ᱪᱟᱵᱟ ᱞᱮᱠᱚ ᱢᱮᱥᱮ᱾ ᱤᱫᱤ ᱠᱚᱣᱟᱹᱧ ᱱᱟᱥᱮᱱᱟᱜ᱾ ᱚᱠᱟᱛᱮᱢ ᱤᱫᱤ ᱠᱚᱣᱟ? ᱚᱠᱟ ᱦᱤᱞᱳᱜ? ᱦᱮᱸ? ᱚᱠᱟ ᱦᱤᱞᱳᱜ? ᱦᱟᱸᱰᱮ ᱪᱟᱞᱟᱜ ᱦᱟᱺᱰᱤ ᱧᱩ ᱵᱟᱞᱟ᱾ ᱦᱮᱸ, ᱟᱫᱚ ᱵᱩᱜᱤ ᱵᱟᱝ ᱫᱚ ᱵᱚᱞᱮ ᱪᱟᱞᱟᱜ ᱱᱚᱰᱮ ᱞᱮ ᱠᱷᱟᱴᱟᱣ ᱠᱷᱟᱴᱪᱟ᱾ ᱚᱠᱟᱨᱮ? ᱚᱸᱰᱮᱢ ᱪᱟᱞᱟᱜᱼᱟ, ᱫᱤᱫᱤ ᱴᱷᱮᱱ ᱪᱟᱞᱟᱜᱼᱟ, ᱚᱸᱰᱮ ᱵᱟᱱᱟ ᱦᱚᱲ ᱛᱮᱵᱮᱱ ᱚᱣᱟᱨ ᱠᱮᱠᱚᱣᱟ᱾ ᱱᱩᱭ ᱧᱮᱞᱮ ᱢᱟᱥᱛᱟᱱ ᱱᱚᱜᱼᱚᱭ ᱱᱚᱜᱼᱚ ᱱᱚᱝᱠᱟ ᱡᱚᱢᱮᱫ ᱛᱟᱞᱮᱭᱟ᱾ ᱦᱟᱹᱱᱤ, ᱦᱟᱹᱱᱤ, ᱦᱟᱹᱱᱤ᱾ ᱴᱮᱱᱥᱮᱱ ᱛᱮ ᱠᱩᱞᱤ ᱤᱫᱤᱭᱟᱹᱧ, ᱞᱟᱹᱭ ᱵᱟᱭ ᱞᱟᱹᱭ ᱫᱟ ᱵᱟᱯᱞᱟ᱾ ᱦᱟᱱᱮ, ᱦᱟᱱᱮ, ᱦᱟᱱᱮ᱾ ᱩᱱᱤ ᱞᱟᱱᱴᱟ ᱫᱚ ᱧᱩ ᱪᱩᱭᱞᱩ ᱠᱟᱱᱟ ᱵᱟᱯᱞᱟ᱾ ᱩᱱᱤ ᱫᱚ ᱜᱚᱴᱟ ᱥᱚᱨᱚ, ᱩᱱᱤ ᱫᱚ ᱵᱟᱭ ᱞᱟᱦᱟᱜ ᱠᱟᱱᱟ᱾ ᱨᱤᱱᱟᱭ ᱪᱮᱫ ᱦᱮᱸ᱾ ᱚᱠᱟᱛᱮᱧ ᱫᱟᱹᱲ ᱞᱮᱫᱟ ᱭᱟ? ᱚᱠᱟᱛᱮᱧ ᱫᱟᱹᱲ ᱞᱮᱫᱟ? ᱞᱟᱹᱭ ᱜᱚᱫ ᱢᱮᱥᱮ, ᱞᱟᱹᱭ ᱜᱚᱫ ᱢᱮᱥᱮ, ᱚᱠᱟᱛᱮᱧ ᱫᱟᱹᱲ ᱞᱮᱫᱟ? ᱚᱠᱟᱛᱮᱧ ᱫᱟᱹᱲ ᱞᱮᱫᱟ? ᱦᱟᱹᱱᱠᱩ ᱧᱮᱞ ᱠᱚᱢ, ᱦᱟᱹᱱᱠᱩ ᱪᱤᱞᱤᱭᱟ? ᱦᱟᱹᱱᱠᱩ᱾ ᱴᱩᱠᱩᱡ ᱨᱮ ᱤᱭᱟᱹ ᱠᱚ, ᱴᱩᱠᱩᱡ ᱨᱮ ᱧᱮᱞ ᱴᱷᱤᱠᱚᱜ ᱟᱠᱚ ᱦᱟᱸᱜ, ᱜᱚᱡ ᱞᱮᱱᱠᱷᱟᱱ ᱩᱱᱠᱩ ᱪᱟᱹᱯᱤᱞᱚᱜᱼᱟ ᱠᱚ᱾ ᱵᱟᱭ ᱞᱟᱜᱟᱜ ᱠᱟᱱᱟ, ᱛᱟᱦᱞᱮ ᱡᱚᱢ ᱪᱟᱵᱟ ᱠᱚ ᱠᱷᱟᱡ᱾ ᱦᱮᱸ? ᱡᱚᱢ ᱪᱟᱵᱟ ᱠᱚ᱾ ᱪᱤᱞᱤ? ᱨᱚᱠᱚᱡ ᱮᱢ ᱞᱟᱹᱜᱤᱫ᱾ ᱦᱮᱸ᱾ ᱵᱟᱰᱟᱭ ᱞᱮᱠᱷᱟᱱ ᱠᱚ ᱵᱟᱠᱚ ᱡᱚᱢ ᱪᱟᱵᱟ ᱠᱚᱣᱟ᱾ ᱪᱤᱞᱤ ᱵᱟᱰᱟᱭ ᱞᱮᱠᱷᱟᱱ? ᱚᱸᱰᱮ ᱜᱚᱴᱟ ᱪᱚ ᱠᱚ ᱢᱮᱱᱟᱜ ᱠᱚᱣᱟ, ᱚᱠᱚᱭ ᱪᱟᱞᱟᱜ ᱠᱟᱱᱟ ᱠᱚ, ᱠᱟᱹᱯᱩᱲ ᱠᱚ ᱪᱟᱞᱟᱜ ᱠᱟᱱᱟ᱾ ᱚᱠᱚᱭ ᱪᱟᱞᱟᱜ ᱠᱟᱱᱟ? ᱵᱟᱭ᱾ ᱮ ᱯᱩᱪᱟᱹᱭᱟ᱾ ᱤᱭᱟᱹ ᱢᱟᱥᱛᱟᱱ᱾ ᱫᱚᱦᱚ ᱠᱟᱛᱟᱢ ᱡᱚᱢᱟᱢ ᱦᱟᱸᱜ᱾ ᱤᱭᱟᱹ ᱠᱟᱛᱟᱭ ᱠᱩᱥᱤ᱾ ᱡᱚᱢᱟᱢ ᱦᱟᱸᱜ ᱭᱟ, ᱡᱚᱢᱟᱢ ᱟᱨᱦᱚᱸ᱾ ᱦᱮᱸ? ᱪᱮᱫ ᱯᱤᱴᱷᱟᱹ? ᱯᱤᱴᱷᱟᱹ ᱞᱮᱫᱟ ᱠᱚ ᱢᱮᱛᱟᱹᱧᱟ᱾ ᱚᱸᱰᱮ ᱫᱚ, ᱚᱸᱰᱮ ᱜᱮᱠᱚ ᱯᱤᱴᱷᱟᱹ ᱟᱠᱟᱫᱼᱟ᱾ ᱚᱸᱰᱮ ᱠᱟᱛᱷᱟᱭ, ᱦᱟᱭ ᱨᱮ, ᱪᱮᱫ ᱯᱤᱴᱷᱟᱹ? ᱪᱟᱣᱞᱮ ᱯᱤᱴᱷᱟᱹ? ᱟᱫᱚ ᱪᱟᱣᱞᱮ ᱯᱤᱴᱷᱟᱹ ᱠᱚ ᱯᱤᱴᱷᱟᱹ ᱢᱟ ᱯᱩᱸᱰ ᱯᱩᱸᱰ ᱵᱟᱠᱷᱟᱡ ᱪᱮᱫ ᱞᱮᱠᱟ ᱯᱤᱴᱷᱟᱹᱜᱼᱟ? ᱥᱩᱡᱤ ᱞᱮ ᱵᱮᱱᱟᱣ ᱠᱮᱫᱟ᱾ ᱫᱚᱠᱟᱱ ᱫᱟᱠᱟ᱾ ᱤᱧ ᱫᱚ ᱫᱟᱠᱟ ᱦᱟᱞᱟᱝ ᱜᱤᱧ ᱡᱚᱢ᱾ ᱡᱚᱢ᱾ ᱴᱮᱱᱥᱚᱱ? ᱪᱮᱫ ᱴᱮᱱᱥᱚᱱ ᱵᱟᱝ? ᱧᱮᱞ ᱦᱚᱸ ᱵᱟᱹᱧ ᱨᱟᱱ ᱛᱟᱦᱮᱸ ᱞᱮᱱ ᱠᱷᱟᱱ ᱦᱚᱞᱟ ᱨᱮᱜᱮ᱾ ᱧᱮᱞ ᱦᱚᱸ ᱵᱟᱹᱧ ᱧᱮᱞ᱾ ᱧᱮᱞ ᱦᱚᱸ ᱵᱟᱹᱧ ᱧᱮᱞ᱾ ᱦᱚᱞᱟ ᱨᱮᱜᱮ ᱩᱞᱴᱤ ᱠᱮᱭᱟ᱾ ᱩᱱᱤ ᱢᱟᱭ ᱧᱩ ᱠᱮᱫᱮ, ᱧᱩ ᱦᱚᱪᱚ ᱠᱮᱫᱮ ᱚᱱᱛᱮ ᱜᱮ᱾ ᱦᱮᱸ? ᱩᱱᱤ ᱢᱟᱭ ᱧᱩ ᱦᱚᱪᱚ ᱠᱮᱫᱮ ᱚᱱᱛᱮ ᱜᱮ᱾ ᱵᱟᱝ, ᱚᱱᱟ ᱨᱟᱱ ᱧᱩ ᱠᱟᱛᱮ ᱩᱞᱴᱤ ᱠᱮᱭᱟ᱾ ᱪᱮᱫ ᱵᱟᱠᱷᱟᱡ ᱵᱟᱝ ᱵᱷᱤᱡᱟᱹᱣᱟᱭ ᱠᱮᱭᱟ ᱥᱮ ᱫᱟᱜ᱾ ᱦᱮᱸ, ᱥᱚᱸᱜᱮ ᱛᱮ ᱵᱟᱝ᱾ ᱚᱱᱟ ᱟᱭᱢᱟ ᱫᱤᱱ ᱨᱮᱱᱟᱜ ᱠᱟᱱᱟ ᱥᱮ ᱚᱱᱟ ᱫᱚ᱾ ᱪᱤᱠᱟᱹ ᱵᱟᱭ? ᱚᱱᱠᱟ ᱫᱚ ᱪᱤᱠᱟᱹ ᱪᱟᱵᱟᱣ ᱠᱟᱫᱟᱭ ᱥᱟᱱᱟᱢ? ᱥᱟᱱᱟᱢᱟᱜ ᱤᱭᱟᱹ ᱪᱟᱵᱟᱣ ᱠᱟᱫᱟᱭ᱾ ᱫᱟᱜ ᱟᱹᱜᱩ ᱴᱷᱤᱠ ᱢᱮ, ᱫᱟᱜ ᱟᱹᱜᱩ ᱴᱷᱤᱠ ᱢᱮ, ᱦᱟᱸᱜ ᱠᱚᱣᱟ᱾ ᱥᱮ ᱚᱸᱰᱮ ᱜᱮ ᱤᱫᱤ ᱠᱚ᱾ ᱩᱱᱠᱩ ᱚᱸᱰᱮ ᱜᱮ ᱤᱫᱤ ᱠᱚ, ᱩᱱᱠᱩ᱾ ᱩᱱᱠᱩ ᱱᱚᱰᱮ ᱨᱚᱠᱚᱡ ᱞᱮ ᱟᱹᱜᱩ ᱠᱟᱜ ᱠᱚᱣᱟ, ᱟᱭᱢᱟ᱾ ᱱᱩᱠᱩ ᱱᱚᱰᱮ ᱨᱚᱠᱚᱡ ᱡᱚᱢ ᱪᱟᱵᱟ ᱠᱚ ᱠᱚ ᱦᱟᱸᱜ᱾ ᱦᱳᱭ᱾ ᱚᱱᱟᱢ ᱞᱟᱹᱭᱮᱫ ᱠᱷᱟᱱ ᱨᱟᱹᱥᱠᱟᱹ ᱜᱤᱧ ᱟᱹᱭᱠᱟᱹᱣ, ᱪᱟᱞᱟᱜ ᱠᱟᱱᱟ᱾ ᱩᱱᱤ ᱫᱚ ᱛᱤᱭᱳᱜ ᱟᱹᱜᱩ ᱠᱟᱛᱮ ᱞᱮ ᱥᱟᱱᱛᱤ᱾ ᱦᱮᱸ? ᱛᱤᱭᱳᱜ ᱟᱹᱜᱩ᱾ ᱛᱤᱭᱳᱜ ᱢᱮᱱᱟᱜ ᱛᱟᱵᱚᱱ ᱜᱮᱭᱟ᱾ ᱛᱤ ᱡᱩᱫᱤ ᱢᱮᱱᱟᱜ᱾ ᱛᱤᱭᱳᱜ ᱢᱮᱱᱟᱜ ᱜᱮᱭᱟ᱾ ᱟᱹᱜᱩ ᱠᱟᱜ ᱢᱮ᱾ ᱥᱟᱭᱠᱮᱞ ᱨᱮᱢ ᱛᱤᱭᱳᱜ ᱠᱟᱜ᱾ ᱚᱱᱟ ᱥᱟᱦᱟᱱ᱾ ᱟᱞᱚᱭᱟ ᱡᱚᱥᱚᱜᱼᱟ ᱢᱮᱭᱟ ᱚᱸᱰᱮ ᱫᱚ᱾ ᱦᱮᱸ, ᱚᱱᱠᱟ ᱠᱚ ᱢᱟ ᱦᱟᱸᱜ ᱚᱠᱚᱭ ᱠᱚ ᱜᱚᱡ ᱜᱮᱭᱟ ᱠᱚ, ᱪᱟᱢᱯᱤᱞᱚᱜᱼᱟ ᱠᱚ᱾ ᱚᱱᱟ ᱜᱮᱞᱮ ᱦᱟᱞᱟᱝ ᱠᱟᱜ ᱠᱚᱣᱟ ᱵᱚᱞᱮ᱾ ᱦᱮᱸ᱾ ᱚᱱᱮ ᱯᱷᱳᱱ ᱞᱮᱫᱼᱟ, ᱫᱟᱜ ᱠᱟᱛᱮ ᱡᱟᱣᱟ ᱠᱟᱜ ᱠᱚᱣᱟ ᱠᱚ ᱥᱮ᱾ ᱛᱷᱚᱲᱟ ᱜᱟᱱ ᱟᱡ ᱫᱚᱦᱚ ᱠᱮᱫ ᱠᱚᱣᱟ᱾ ᱰᱷᱮᱨ ᱵᱷᱟᱜᱽ ᱫᱚ ᱵᱩᱥᱩᱵ ᱠᱚᱛᱮ᱾ ᱦᱮᱸ? ᱰᱷᱮᱨ ᱵᱷᱟᱜᱽ ᱫᱚ ᱵᱩᱥᱩᱵ ᱠᱚᱛᱮ᱾ ᱦᱮᱸ? ᱰᱷᱮᱨ ᱵᱷᱟᱜᱽ ᱫᱚ ᱵᱩᱥᱩᱵ ᱠᱚᱛᱮ᱾ ᱦᱮᱸ? ᱩᱱᱠᱩ ᱫᱚᱠᱚ ᱚᱠᱚᱭ ᱠᱚᱫᱚ ᱢᱤᱫ ᱴᱟᱠᱟ ᱠᱮᱡᱤ᱾ ᱢᱟ ᱛᱟᱦᱚᱞᱮ ᱛᱮᱦᱮᱧᱟᱜ ᱵᱞᱚᱜ ᱫᱚ ᱱᱚᱰᱮ ᱜᱮᱧ ᱮᱱᱰ ᱮᱫ ᱛᱟᱵᱚᱱᱟ᱾ ᱟᱨᱦᱚᱸ ᱚᱱᱠᱟ ᱜᱮᱵᱚᱱ ᱧᱟᱯᱟᱢᱟ ᱱᱮᱠᱥᱴ ᱵᱞᱚᱜ ᱨᱮ᱾ ᱧᱮᱞ ᱠᱟᱱᱟ ᱡᱟᱹᱞᱩᱝ ᱡᱟᱹᱯᱩᱝ, ᱯᱟᱜᱽᱞᱤ ᱩᱜᱽᱞᱤ᱾ ᱧᱮᱞᱮ ᱢᱟᱥᱛᱟᱱ ᱦᱤᱨᱳ ᱛᱟᱞᱮ᱾